ᱫᱚ ᱦᱩᱭᱩᱜ ᱠᱟᱱᱟᱭ ᱰᱚᱠᱴᱚᱨ ᱥᱚᱢᱨᱟᱭ ᱥᱚᱨᱮᱱ, ᱢᱤᱫ ᱥᱳᱥᱤᱭᱟᱞ ᱮᱠᱴᱤᱵᱷᱤᱥᱴ᱾ ᱟᱡ ᱚᱞ ᱯᱟᱲᱦᱟᱣ ᱠᱚ ᱪᱟᱵᱟ ᱵᱟᱲᱟ ᱠᱟᱛᱮ ᱱᱤᱛᱚᱜ ᱫᱚ ᱟᱹᱛᱩ ᱫᱤᱥᱚᱢ ᱠᱩᱞᱦᱤ ᱫᱷᱩᱲᱤ ᱨᱮᱱᱟᱜ ᱨᱤᱱ ᱦᱟᱞᱟ ᱦᱮᱡ ᱟᱠᱟᱱᱟᱭ᱾ ᱛᱮᱦᱮᱧ ᱦᱚᱸ ᱟᱵᱚ ᱟᱹᱛᱩ ᱫᱤᱥᱚᱢ ᱢᱮᱱ ᱥᱴᱨᱤᱢ ᱠᱷᱚᱱ ᱟᱹᱰᱤ ᱥᱟᱺᱜᱤᱧ ᱨᱮ᱾ ᱟᱵᱚ ᱫᱤᱥᱚᱢ ᱨᱮᱱᱟᱜ ᱥᱟᱱᱟᱢ ᱟᱹᱛᱩ ᱫᱤᱥᱚᱢ ᱟᱨ ᱦᱚᱲ ᱛᱤᱱ ᱵᱷᱳᱨ ᱢᱮᱱ ᱥᱴᱨᱤᱢ ᱛᱮ ᱵᱟᱝ ᱠᱚ ᱥᱮᱞᱮᱫᱚᱜᱼᱟ, ᱩᱱ ᱵᱷᱳᱨ ᱢᱤᱫᱴᱟᱝ ᱫᱤᱥᱚᱢ ᱞᱟᱦᱟ ᱫᱚ ᱵᱟᱝ ᱜᱮ ᱯᱚᱥᱤᱵᱚᱞᱟ᱾ ᱟᱨ ᱱᱚᱣᱟ ᱨᱮᱜᱮ ᱟᱡ ᱦᱚᱸᱛᱚ ᱰᱚᱠᱴᱚᱨᱮᱴ ᱟᱠᱟᱫᱼᱟᱭ᱾ ᱚᱱᱟᱛᱮ ᱟᱡᱟᱜ ᱩᱨᱤᱡ ᱯᱟᱹᱛᱭᱟᱹᱣ ᱥᱟᱶᱛᱮ ᱥᱟᱱᱟᱢ ᱦᱚᱲ ᱪᱤᱠᱟᱹᱛᱮ ᱢᱮᱱ ᱥᱴᱨᱤᱢ ᱨᱮᱵᱚᱱ ᱥᱮᱞᱮᱫᱚᱜᱼᱟ, ᱚᱱᱟ ᱪᱮᱛᱟᱱ ᱨᱮ ᱠᱟᱹᱢᱤ ᱦᱚᱨᱟ ᱮᱦᱚᱵ ᱟᱠᱟᱫᱼᱟᱭ᱾ ᱱᱚᱣᱟ ᱫᱚ ᱥᱚᱢᱵᱷᱚᱵᱚᱜᱼᱟ ᱯᱚᱞᱤᱥᱤ ᱢᱮᱠᱚᱨᱟᱜ ᱤᱪᱪᱷᱟᱹ ᱥᱚᱠᱛᱤ ᱤᱫᱤ ᱠᱟᱛᱮ᱾ ᱚᱱᱟ ᱛᱮᱜᱮ ᱛᱚ ᱛᱮᱦᱮᱧ ᱩᱱᱠᱩ ᱯᱚᱞᱤᱥᱤ ᱢᱮᱠᱚᱨᱥ ᱠᱚ ᱪᱤᱠᱟᱹᱛᱮ ᱡᱚᱛᱚ ᱦᱚᱲᱛᱮ ᱴᱷᱤᱠ ᱥᱟᱺᱦᱤᱡ ᱛᱮ ᱴᱷᱤᱠ ᱦᱚᱲ ᱵᱚᱱ ᱵᱟᱪᱷᱟᱣ ᱠᱚᱣᱟ᱾ ᱚᱱᱟ ᱛᱮᱜᱮ ᱟᱹᱛᱩ ᱟᱹᱛᱩ, ᱚᱲᱟᱜ ᱚᱲᱟᱜ ᱫᱟᱬᱟ ᱠᱟᱛᱮ ᱢᱤᱫ ᱢᱤᱫ ᱦᱚᱲ ᱛᱮ ᱞᱟᱹᱭ ᱵᱩᱡᱷᱟᱹᱣ ᱟᱠᱚ ᱠᱟᱱᱟᱭ᱾ ᱵᱩᱰᱷᱤ ᱟᱭᱳ ᱦᱚᱸ ᱵᱟᱭ ᱪᱟᱞᱟᱣ ᱫᱟᱲᱮᱭᱟᱜ ᱠᱷᱟᱱ ᱫᱚ ᱵᱮᱵᱚᱥᱛᱷᱟ ᱦᱩᱭᱩᱜᱼᱟ, ᱪᱟᱞᱟᱣ ᱠᱟᱛᱮ ᱵᱷᱳᱴ ᱮ ᱮᱢᱟ᱾ ᱡᱮᱛᱮ ᱜᱮᱵᱚ ᱮᱢᱟ᱾ ᱞᱚᱜᱚᱱ ᱞᱚᱜᱚᱱ ᱛᱟᱲᱟᱢ ᱵᱤᱱ ᱭᱟ, ᱵᱟᱹᱭ ᱵᱟᱹᱭ ᱠᱤᱱ ᱛᱟᱲᱟᱢ ᱟᱠᱟᱫᱼᱟ᱾ ᱱᱤᱭᱟᱹ ᱫᱷᱟᱣ ᱱᱚᱜᱼᱚᱭ ᱛᱟᱵᱚᱱ ᱵᱷᱳᱴ ᱢᱟ ᱥᱮᱴᱮᱨᱚᱜ ᱠᱟᱱᱟ, ᱡᱮᱛᱮ ᱜᱮᱵᱚ ᱵᱟᱲᱟᱭ ᱜᱮᱭᱟ᱾ ᱵᱟᱰᱟᱭ ᱜᱮᱭᱟᱵᱚᱱ᱾ ᱡᱮᱢᱚᱱ ᱡᱮᱛᱮ ᱜᱮ ᱵᱷᱳᱴ ᱮᱢᱚᱜ ᱵᱚ ᱪᱟᱞᱟᱜ ᱢᱟ᱾ ᱵᱟᱹᱵᱩ ᱛᱟᱠᱚ ᱠᱚ ᱯᱷᱳᱱ ᱠᱟᱛᱮ ᱞᱟᱹᱭ ᱟᱠᱚ ᱢᱟ᱾ ᱮᱱᱟᱝ ᱠᱷᱚᱱᱤᱧ ᱢᱮᱛᱟ ᱵᱤᱱ ᱠᱟᱱᱟ, ᱞᱚᱜᱚᱱᱚᱜ ᱵᱤᱱ ᱭᱟ᱾ ᱭᱟ, ᱱᱩᱭ ᱜᱮ ᱚᱠᱟ ᱦᱟᱺᱰᱤ ᱵᱷᱟᱹᱴᱤ ᱠᱚᱨᱮ ᱵᱚᱞᱚ ᱵᱟᱲᱟᱜ ᱠᱟᱱᱟᱭ? ᱭᱟ, ᱛᱟᱢᱤᱞᱱᱟᱰᱩ ᱨᱮᱫᱚ ᱦᱟᱺᱰᱤᱢ ᱧᱟᱢᱟ? ᱚᱱᱟᱛᱮ ᱱᱚᱛᱮ ᱯᱚᱠᱟᱣ ᱛᱚᱨᱟᱭᱮᱫᱼᱟ᱾ ᱴᱨᱮᱱ ᱛᱮᱫ ᱵᱚᱱ ᱯᱷᱮᱞᱚᱜ ᱢᱟ ᱱᱟᱦᱟᱜ, ᱵᱚᱞ ᱞᱮᱠᱟᱧ ᱛᱷᱤᱭᱟᱹ ᱟᱵᱚ ᱫᱚ ᱟᱹᱰᱤ ᱠᱚᱰᱟ ᱠᱚᱲᱟ ᱠᱟᱱ ᱵᱚᱱ᱾ ᱪᱚᱞᱚ ᱥᱮ᱾ ᱟᱨᱮ ᱵᱟᱹᱵᱩ, ᱮᱭ᱾ ᱛᱮᱦᱮᱧ ᱫᱚ ᱚᱠᱟᱨᱮ ᱵᱚᱞ ᱮᱱᱮᱡ ᱯᱮ ᱪᱟᱞᱟᱜ ᱠᱟᱱᱟ? ᱵᱚᱞ ᱮᱱᱮᱡ ᱫᱚ ᱵᱟᱝᱟ, ᱛᱟᱢᱤᱞᱱᱟᱰᱩ ᱠᱟᱹᱢᱤ ᱞᱮ ᱪᱟᱞᱟᱜ ᱠᱟᱱᱟ᱾ ᱦᱟᱯᱮ, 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 ᱛᱤᱸᱜᱩ ᱞᱮᱱ ᱯᱮ ᱥᱮ᱾ ᱛᱟᱢᱤᱞᱱᱟᱰᱩ? ᱭᱟ, ᱟᱵᱚ ᱵᱷᱳᱴ ᱥᱮᱴᱮᱨᱚᱜ ᱠᱟᱱ ᱫᱚ, ᱵᱷᱳᱴ ᱮᱢ ᱛᱚᱨᱟᱭ ᱯᱮ᱾ ᱦᱟᱱᱛᱮ ᱨᱮ ᱠᱟᱹᱢᱤ ᱠᱚ ᱧᱟᱢ ᱴᱷᱤᱠ ᱠᱟᱜ ᱞᱮᱭᱟ ᱥᱮ ᱛᱟᱢᱤᱞᱱᱟᱰᱩ ᱨᱮ, ᱚᱱᱟᱛᱮ ᱵᱷᱳᱴ ᱫᱚ ᱵᱟᱞᱮ ᱮᱢᱟ᱾ ᱭᱟ, ᱩᱱᱟᱹᱜ ᱠᱟᱛᱮ ᱡᱚᱛᱚ ᱦᱚᱲᱤᱧ ᱵᱩᱡᱷᱟᱹᱣ ᱟᱠᱚ ᱠᱟᱱ ᱫᱚ, ᱡᱚᱛᱚ ᱦᱚᱲ ᱵᱷᱳᱴ ᱵᱚ ᱮᱢᱟ ᱢᱮᱱᱛᱮ᱾ ᱵᱷᱳᱴ ᱮᱢ ᱠᱟᱛᱮ ᱟᱞᱮᱭᱟᱜ ᱫᱚ ᱪᱮᱫ ᱞᱟᱵᱷ? ᱡᱟᱦᱟᱸᱭ ᱫᱟᱲᱮᱭᱟᱜ ᱠᱟᱛᱷᱟ ᱩᱱᱤ ᱢᱟ ᱫᱟᱲᱮᱭᱟᱜᱼᱟᱭ᱾ ᱟᱪᱪᱷᱟ, ᱟᱯᱮ ᱵᱷᱳᱴ ᱵᱟᱯᱮ ᱮᱢ ᱞᱮᱠᱷᱟᱱ ᱟᱯᱮᱭᱟᱜ ᱫᱚ ᱪᱮᱫ ᱞᱟᱵᱷ? ᱞᱟᱵᱷ ᱫᱚ ᱪᱮᱫ? ᱪᱮᱫ ᱦᱚᱸ ᱵᱟᱝᱟ᱾ ᱛᱟᱢᱤᱞᱱᱟᱰᱩ ᱨᱮ ᱠᱟᱹᱢᱤ ᱞᱮ ᱧᱟᱢ ᱟᱠᱟᱫ ᱠᱷᱟᱹᱛᱤᱨ ᱛᱮ ᱵᱷᱳᱴ ᱫᱚ ᱵᱟᱞᱮ ᱮᱢᱮᱜᱼᱟ᱾ ᱟᱯᱮ ᱯᱮ ᱵᱟᱲᱟᱭᱟ, ᱟᱵᱚ ᱡᱚᱛᱚ ᱦᱚᱲ ᱴᱷᱤᱠ ᱥᱟᱺᱦᱤᱡ ᱵᱷᱳᱴ ᱵᱟᱵᱚᱱ ᱮᱢᱮᱫ ᱛᱮᱜᱮ ᱟᱵᱚᱨᱤᱱ ᱡᱚᱛᱚ ᱡᱩᱣᱟᱹᱱ ᱠᱚ ᱥᱟᱺᱜᱤᱧ ᱫᱤᱥᱚᱢ ᱱᱟᱢᱟᱞ ᱠᱟᱹᱢᱤ ᱛᱮ ᱥᱮᱱ ᱦᱩᱭ ᱟᱠᱚ ᱠᱟᱱᱟ᱾ ᱟᱨ ᱱᱚᱝᱠᱟ ᱜᱮ ᱡᱩᱫᱤ ᱟᱜᱟᱢ ᱥᱮᱱ ᱦᱚᱸ ᱴᱷᱤᱠ ᱥᱟᱺᱦᱤᱡ ᱵᱷᱳᱴ ᱵᱟᱵᱚᱱ ᱮᱢᱟ, ᱛᱚᱵᱮ ᱟᱵᱚ ᱟᱵᱚᱣᱟᱜ ᱦᱟᱥᱟ ᱡᱟᱭᱜᱟ ᱠᱷᱚᱱ ᱦᱚᱸᱵᱚ ᱞᱟᱜᱟ ᱦᱚᱪᱚᱜᱼᱟ᱾ ᱛᱮᱦᱮᱧ ᱟᱯᱮ ᱞᱟᱡ ᱡᱟᱞᱟ ᱛᱮᱯᱮ ᱧᱤᱨ ᱠᱟᱱᱟ, ᱜᱟᱯᱟ ᱡᱤᱣᱤ ᱡᱟᱞᱟ ᱛᱮᱵᱚ ᱫᱟᱹᱲᱟ᱾ ᱟᱞᱮ ᱫᱚ ᱚᱱᱟ ᱠᱟᱛᱷᱟ ᱠᱚᱫᱚ ᱵᱟᱞᱮ ᱵᱟᱲᱟᱭᱟ᱾ ᱟᱞᱮ ᱫᱚ ᱨᱮᱸᱜᱮᱡ ᱡᱟᱞᱟ ᱛᱮ ᱠᱟᱹᱢᱤ ᱞᱮ ᱪᱟᱞᱟᱜ ᱠᱟᱱᱟ᱾ ᱟᱞᱮ ᱫᱚ ᱨᱮᱸᱜᱮᱡ ᱦᱚᱲ ᱠᱟᱱᱟᱞᱮ, ᱵᱟᱞᱮ ᱠᱟᱹᱢᱤ ᱠᱷᱟᱱ ᱪᱤᱠᱟᱹ ᱛᱮᱞᱮ ᱟᱹᱥᱩᱞᱚᱜᱼᱟ? ᱴᱷᱤᱠ ᱠᱟᱛᱷᱟᱢ ᱞᱟᱹᱭ ᱟᱠᱟᱫᱼᱟ ᱵᱟᱹᱵᱩ, ᱟᱵᱚ ᱫᱚ ᱨᱮᱸᱜᱮᱡ ᱦᱚᱲ᱾ ᱩᱭᱦᱟᱹᱨ ᱟᱠᱟᱫ ᱯᱮ, ᱪᱮᱫ ᱠᱷᱟᱹᱛᱤᱨ ᱵᱚ ᱨᱮᱸᱜᱮᱡ ᱮᱱᱟ? ᱟᱵᱚ ᱴᱷᱮᱱ ᱪᱮᱫ ᱵᱟᱹᱱᱩᱜ ᱟᱱᱟ? ᱚᱛ ᱦᱟᱥᱟ ᱵᱟᱹᱱᱩᱜ ᱟᱱᱟ ᱥᱮ ᱠᱟᱰᱟ ᱰᱟᱹᱝᱨᱤ ᱵᱟᱹᱱᱩᱜ ᱠᱚᱣᱟ? ᱚᱛ ᱦᱟᱥᱟ ᱵᱟᱹᱱᱩᱜ ᱦᱚᱲ ᱠᱚ ᱠᱤᱥᱟᱹᱬᱚᱜ ᱠᱟᱱᱟ᱾ ᱟᱵᱚ ᱴᱷᱮᱱ ᱢᱟ ᱡᱚᱛᱚᱣᱟᱜ ᱢᱮᱱᱟᱜᱼᱟ, ᱮᱱ ᱨᱮᱦᱚᱸ ᱟᱵᱚ ᱵᱚ ᱨᱮᱸᱜᱮᱡ ᱮᱱᱟ ᱪᱮᱫ ᱞᱮᱠᱟᱨᱮ? ᱵᱷᱳᱴ ᱥᱟᱞᱟᱜ ᱫᱚ ᱨᱮᱸᱜᱮᱡ ᱟᱨ ᱠᱤᱥᱟᱹᱬ ᱨᱮᱭᱟᱜ ᱫᱚ ᱪᱮᱫ ᱥᱟᱹᱜᱟᱹᱭ? ᱥᱟᱹᱜᱟᱹᱭ ᱢᱮᱱᱟᱜ᱾ ᱥᱚᱨᱠᱟᱨ ᱟᱵᱚ ᱪᱮᱫ ᱮ ᱮᱢᱟᱵᱚᱱ ᱠᱟᱱᱟ, ᱵᱟᱭ ᱮᱢᱟᱵᱚᱱ ᱠᱟᱱᱟ, ᱚᱱᱟ ᱢᱟ ᱟᱵᱚᱣᱟᱜ ᱵᱷᱳᱴ ᱜᱮ ᱰᱤᱥᱟᱭᱤᱰ᱾ ᱟᱫᱚ ᱡᱟᱦᱟᱸᱭ ᱵᱷᱳᱴ ᱵᱟᱭ ᱮᱢᱟᱭ, ᱟᱫᱚ ᱪᱮᱫ ᱩᱱᱤ ᱫᱚ ᱥᱚᱨᱠᱟᱨᱟᱜ ᱥᱩᱵᱤᱫᱷᱟ ᱫᱚ ᱵᱟᱭ ᱧᱟᱢᱟᱭ? ᱥᱚᱨᱠᱟᱨᱟᱜ ᱱᱤᱭᱚᱢ ᱞᱮᱠᱟᱛᱮ ᱡᱟᱦᱟᱸ ᱚᱫᱷᱤᱠᱟᱨ ᱢᱮᱱᱟᱜᱼᱟ, ᱚᱱᱟ ᱢᱟ ᱡᱚᱛᱚ ᱦᱚᱲ ᱜᱮᱵᱚᱱ ᱧᱟᱢᱟ᱾ ᱡᱚᱛᱚ ᱜᱮᱵᱚ ᱧᱟᱢᱟ, ᱢᱮᱱᱠᱷᱟᱱ ᱟᱢ ᱵᱷᱳᱴ ᱵᱟᱢ ᱮᱢ ᱞᱮᱠᱷᱟᱱ ᱟᱢᱟᱜ ᱥᱩᱵᱤᱫᱷᱟ ᱠᱟᱛᱷᱟ ᱥᱚᱨᱠᱟᱨ ᱴᱷᱮᱱ ᱚᱠᱚᱭ ᱨᱚᱲᱟ? ᱧᱮᱞ ᱯᱮ, ᱟᱵᱚ ᱡᱟᱦᱟᱸ ᱜᱮ ᱨᱟᱭᱤᱴ ᱵᱚᱱ ᱠᱷᱚᱡᱚᱜ ᱠᱷᱟᱱ ᱫᱚ ᱟᱵᱚ ᱦᱚᱸ ᱠᱤᱪᱷᱩ ᱨᱮᱥᱯᱚᱱᱥᱤᱵᱤᱞᱤᱴᱤ ᱯᱩᱨᱟᱹᱣ ᱦᱩᱭ ᱟᱵᱚᱱᱟ᱾ ᱨᱟᱭᱤᱴ, ᱨᱮᱯᱚᱵᱤᱞᱤᱴᱤ, ᱨᱮᱥᱯᱚᱱᱥᱤᱵᱤᱞᱤᱴᱤ᱾ ᱦᱳᱭ, ᱚᱱᱟ ᱫᱚ ᱪᱮᱫ? ᱵᱟᱞᱮ ᱵᱩᱡᱷᱟᱹᱣ ᱞᱮᱜᱼᱟ ᱟᱞᱮ ᱫᱚ᱾ ᱠᱟᱠᱟ, ᱫᱮᱞᱟ ᱟᱹᱵᱤᱱ ᱦᱚᱸ ᱱᱚᱛᱮ ᱜᱮ ᱦᱤᱡᱩᱜ ᱵᱤᱱ᱾ ᱦᱚᱸ, ᱪᱮᱫ ᱤᱧ ᱞᱟᱹᱭᱮᱫ ᱛᱟᱦᱮᱸᱫ? ᱨᱟᱭᱤᱴ ᱟᱨ ᱨᱮᱥᱯᱚᱱᱥᱤᱵᱤᱞᱤᱴᱤ᱾ ᱚᱱᱟ ᱟᱯᱮ ᱥᱤᱢᱯᱩᱞ ᱠᱟᱛᱷᱟ ᱛᱤᱧ ᱵᱩᱡᱷᱟᱹᱣ ᱟᱯᱮ ᱠᱟᱱᱟ᱾ ᱟᱪᱪᱷᱟ, ᱵᱟᱵᱟᱣᱟᱜ ᱥᱚᱢᱯᱚᱛᱤ ᱨᱮ ᱟᱯᱮᱭᱟᱜ ᱦᱚᱸ ᱦᱚᱠ ᱢᱮᱱᱟᱜ ᱜᱮᱭᱟ ᱥᱮ ᱵᱟᱝ? ᱢᱮᱱᱟᱜ ᱜᱮᱭᱟ᱾ ᱢᱮᱱᱟᱜ ᱜᱮᱭᱟ᱾ ᱦᱳᱭ, ᱦᱳᱭ᱾ ᱛᱚ ᱟᱯᱮ ᱠᱚᱣᱟᱜ ᱥᱚᱢᱯᱚᱛᱤ ᱨᱮ ᱚᱫᱷᱤᱠᱟᱨ ᱢᱮᱱᱟᱜ ᱠᱷᱟᱱ, ᱟᱭᱳᱼᱵᱟᱵᱟ ᱛᱟᱹᱠᱤᱱ ᱵᱟᱝ ᱫᱟᱲᱮ ᱚᱠᱛᱚ ᱨᱮ ᱟᱹᱠᱤᱱ ᱫᱮᱵᱟ ᱥᱮᱵᱟ, ᱡᱚᱜᱟᱣ ᱡᱚᱛᱚᱱ ᱠᱤᱱᱟ ᱥᱮ ᱵᱟᱝ? ᱦᱳᱭ, ᱡᱚᱜᱟᱣ ᱡᱚᱛᱚᱱ ᱢᱟ ᱞᱟᱹᱠᱛᱤ ᱠᱟᱱ ᱜᱮᱭᱟ᱾ ᱚᱱᱟᱜᱮ, ᱟᱭᱳᱼᱵᱟᱵᱟᱣᱟᱜ ᱥᱚᱢᱯᱚᱛᱤ ᱨᱮ ᱦᱚᱠ ᱟᱨ ᱵᱟᱝ ᱨᱟᱭᱤᱴ ᱧᱟᱢ ᱞᱟᱹᱜᱤᱫ ᱠᱷᱟᱱ ᱟᱯᱮᱭᱟᱜ ᱦᱚᱸ ᱨᱮᱥᱯᱚᱱᱥᱤᱵᱤᱞᱤᱴᱤ ᱠᱟᱱᱟ, ᱠᱟᱹᱢᱤ ᱠᱟᱱᱟ᱾ ᱟᱭᱳᱼᱵᱟᱵᱟ ᱛᱟᱹᱠᱤᱱ ᱵᱟᱝ ᱫᱟᱲᱮ ᱚᱠᱛᱚ ᱨᱮ ᱟᱹᱠᱤᱱᱟᱜ ᱫᱮᱵᱟ ᱥᱮᱵᱟ, ᱟᱹᱠᱤᱱᱟᱜ ᱡᱚᱜᱟᱣ ᱡᱚᱛᱚᱱ᱾ ᱟᱯᱮ ᱛᱮᱦᱮᱧ ᱛᱟᱢᱤᱞᱱᱟᱰᱩ ᱯᱮ ᱪᱟᱞᱟᱜ ᱠᱟᱱᱟ, ᱟᱭᱳᱼᱵᱟᱵᱟ ᱛᱟᱹᱠᱤᱱ ᱚᱲᱟᱜ ᱨᱮ ᱮᱠᱞᱟ ᱯᱮ ᱵᱟᱹᱜᱤᱭᱟᱠᱤᱱ ᱠᱟᱱᱟ᱾ ᱱᱤᱛᱚᱜ ᱟᱹᱠᱤᱱ ᱵᱟᱝ ᱫᱟᱲᱮ ᱚᱠᱛᱚ ᱨᱮ ᱟᱯᱮ ᱥᱩᱨ ᱨᱮ ᱵᱟᱯᱮ ᱛᱟᱦᱮᱱᱟ᱾ ᱟᱪᱪᱷᱟ, ᱛᱚᱵᱮ ᱚᱱᱟ ᱥᱚᱢᱯᱚᱛᱤ ᱫᱚ ᱟᱯᱮ ᱯᱮ ᱧᱟᱢᱟ ᱥᱮ ᱚᱠᱚᱭ ᱡᱚᱜᱟᱣ ᱡᱚᱛᱚᱱ ᱠᱤᱱᱟ ᱩᱱᱤᱭ ᱧᱟᱢᱟ? ᱡᱟᱦᱟᱸᱭ ᱟᱹᱠᱤᱱᱟᱜ ᱥᱩᱠ ᱨᱮ, ᱫᱩᱠ ᱨᱮ, ᱥᱩᱨ ᱨᱮ ᱛᱟᱦᱮᱱᱟ, ᱟᱭᱳᱼᱵᱟᱵᱟ ᱫᱚ ᱩᱱᱤ ᱠᱤᱱ ᱮᱢᱟᱭᱟ ᱥᱮ᱾ ᱚᱱᱠᱟᱜᱮ ᱵᱷᱳᱴ ᱮᱢᱚᱜ ᱦᱚᱸ ᱟᱵᱚᱣᱟᱜ ᱨᱮᱥᱯᱚᱱᱥᱤᱵᱤᱞᱤᱴᱤ ᱠᱟᱱᱟ, ᱠᱟᱹᱢᱤ ᱠᱟᱱᱟ᱾ ᱛᱚᱵᱮᱭᱮᱱᱟ ᱟᱵᱚ ᱟᱵᱚᱣᱟᱜ ᱨᱟᱭᱤᱴᱥ ᱟᱨ ᱦᱚᱠ ᱞᱟᱹᱜᱤᱫ ᱵᱚᱱ ᱫᱟᱹᱵᱤ ᱫᱟᱲᱮᱭᱟᱜᱼᱟ᱾ ᱡᱮᱢᱚᱱ ᱡᱚᱛᱚ ᱦᱚᱲ ᱜᱮᱵᱚᱱ ᱵᱟᱰᱟᱭᱟ, ᱟᱵᱚᱣᱟᱜ ᱵᱷᱟᱨᱚᱛ ᱫᱤᱥᱚᱢ ᱫᱚ ᱢᱤᱫᱴᱟᱝ ᱱᱤᱭᱚᱢ ᱛᱮ ᱪᱟᱹᱞᱩ ᱟᱠᱟᱱᱟ᱾ ᱟᱨ ᱟᱵᱚᱨᱮᱱ ᱵᱟᱪᱷᱱᱟᱣ MLA, MP ᱠᱚᱜᱮ ᱱᱚᱣᱟ ᱱᱤᱭᱚᱢ ᱫᱚᱠᱚ ᱵᱮᱱᱟᱣᱮᱫᱼᱟ᱾ ᱟᱨ ᱩᱱᱠᱩ ᱜᱮ ᱡᱩᱫᱤ ᱟᱵᱚ ᱴᱷᱤᱠ ᱥᱟᱺᱦᱤᱡ ᱵᱟᱵᱚᱱ ᱵᱟᱪᱷᱟᱣ ᱠᱚᱣᱟ, ᱛᱚᱵᱮ ᱱᱚᱣᱟ ᱥᱩᱠ ᱥᱩᱵᱤᱫᱷᱟ ᱟᱵᱚ ᱴᱷᱤᱠ ᱥᱟᱺᱦᱤᱡ ᱵᱚᱱ ᱧᱟᱢ ᱫᱟᱲᱮᱭᱟᱜᱼᱟ? ᱚᱱᱟ ᱠᱚᱢᱟ ᱵᱟᱹᱵᱩ ᱟᱹᱰᱤ ᱜᱟᱹᱦᱤᱨ ᱠᱟᱛᱷᱟ᱾ ᱚᱱᱟ ᱠᱚᱢᱟ ᱟᱞᱮ ᱢᱟ ᱵᱟᱞᱮ ᱵᱟᱲᱟᱭᱟ᱾ ᱮᱱᱛᱮ ᱨᱮᱦᱚᱸ ᱟᱞᱮ ᱫᱚ ᱵᱷᱳᱴ ᱫᱚᱞᱮ ᱮᱢᱮᱫ ᱜᱮᱭᱟ ᱡᱷᱚᱛᱚ ᱫᱷᱟᱣ ᱜᱮ᱾ ᱟᱞᱮ ᱫᱚ ᱚᱠᱚᱭ ᱜᱮ ᱯᱩᱭᱥᱟᱹ ᱮᱢᱟᱞᱮ ᱠᱟᱱᱟ, ᱩᱱᱤ ᱜᱮᱞᱮ ᱮᱢᱟᱭ ᱠᱟᱱᱟ᱾ ᱚᱱᱟ ᱜᱮᱛᱚ ᱜᱟᱹᱞᱛᱤ ᱵᱚᱱ ᱠᱟᱹᱢᱤ ᱠᱟᱱᱟ ᱠᱟᱠᱟ᱾ ᱪᱤᱠᱟᱹᱛᱮ ᱵᱟᱹᱵᱩ? 5 ᱥᱮᱨᱢᱟ ᱜᱮᱥᱮ, ᱟᱨ ᱫᱷᱟᱣ ᱛᱮᱫᱚ ᱵᱟᱝᱠᱷᱟᱱ ᱮᱴᱟᱜᱤᱡ ᱞᱮ ᱮᱢᱟᱭᱟ᱾ ᱠᱟᱠᱟ, ᱟᱢ ᱢᱟ ᱪᱟᱹᱥᱤ ᱦᱚᱲ, ᱟᱢ ᱦᱚᱸ ᱟᱢ ᱞᱮᱠᱟᱛᱤᱧ ᱵᱩᱡᱷᱟᱹᱣᱟᱢ ᱠᱟᱱᱟ᱾ ᱟᱪᱪᱷᱟ, ᱟᱵᱚ ᱨᱮᱸᱜᱮᱡ ᱛᱮᱛᱟᱝ ᱡᱟᱞᱟᱛᱮ ᱵᱟᱹᱫᱽ ᱵᱟᱹᱭᱦᱟᱹᱲ ᱠᱚ ᱵᱷᱟᱜᱽ ᱥᱟᱸᱡᱟ ᱵᱚᱱ ᱵᱟᱹᱭᱥᱟᱹᱣᱮᱫ ᱜᱮᱭᱟ᱾ ᱡᱩᱫᱤ ᱚᱱᱟ ᱵᱷᱟᱜᱽ ᱥᱟᱸᱡᱟ ᱴᱷᱤᱠ ᱦᱚᱲ ᱴᱷᱮᱱ ᱵᱟᱵᱚ ᱵᱟᱹᱭᱥᱟᱹᱣᱟ, ᱩᱱᱤ ᱟᱡᱟᱜ ᱞᱟᱵᱷ ᱦᱤᱥᱟᱹᱵ ᱛᱮ ᱮᱢᱟᱱ ᱛᱮᱢᱟᱱ ᱥᱟᱨ ᱢᱚᱥᱞᱟ ᱠᱚ ᱮᱢ ᱠᱟᱛᱮ ᱠᱷᱩᱵ ᱦᱩᱲᱩᱭ ᱦᱩᱭ ᱦᱚᱪᱚᱭᱟ ᱟᱨ ᱠᱷᱩᱵ ᱮ ᱞᱟᱵᱷ ᱡᱚᱢᱟ᱾ 5 ᱥᱮᱨᱢᱟ ᱛᱟᱭᱚᱢ ᱚᱱᱟ ᱥᱤᱴᱷᱟᱹ ᱵᱟᱹᱫᱽ ᱮᱢ ᱠᱟᱛᱮ ᱟᱢ ᱪᱮᱫ ᱮᱢ ᱜᱟᱱᱟ? ᱵᱟᱝ ᱫᱚ ᱪᱟᱥᱮᱢ ᱜᱟᱱᱟ ᱥᱮ ᱯᱩᱲᱤᱭᱟᱹ ᱜᱮᱢ ᱫᱚᱦᱚᱭᱟ? ᱦᱳᱭ ᱵᱟᱹᱵᱩ, ᱱᱤᱛᱚᱜ ᱫᱚ ᱵᱷᱟᱹᱜᱤ ᱞᱮᱠᱟᱧ ᱵᱩᱡᱷᱟᱹᱣ ᱠᱮᱜᱼᱟ᱾ ᱟᱵᱚ ᱫᱚ ᱴᱷᱤᱠ ᱫᱷᱟᱨᱟ ᱦᱚᱲ ᱵᱷᱳᱴ ᱮᱢ ᱠᱟᱛᱮᱫ ᱵᱟᱪᱷᱟᱣ ᱛᱤᱱᱟᱹᱜ ᱡᱚᱨᱩᱨᱤ ᱠᱟᱱᱟ᱾ ᱟᱪᱪᱷᱟ ᱫᱟᱫᱟ, ᱟᱫᱚ ᱪᱮᱫ ᱵᱷᱳᱴ ᱫᱚ ᱱᱚᱣᱟ ᱟᱹᱛᱩ ᱫᱤᱥᱚᱢ ᱨᱮ ᱨᱮᱸᱜᱮᱡ ᱦᱚᱲ ᱜᱮᱞᱮ ᱮᱢᱟ? ᱡᱟᱦᱟᱸᱭ ᱠᱚ ᱚᱞ ᱯᱟᱲᱦᱟᱣ ᱟᱠᱟᱱᱟ, ᱪᱟᱹᱠᱨᱤ ᱵᱟᱹᱠᱨᱤ ᱟᱠᱟᱫ ᱠᱚ, ᱩᱱᱠᱩᱣᱟᱜ ᱫᱚ ᱵᱟᱭ ᱡᱚᱨᱩᱨᱤᱭᱟ? ᱟᱵᱚ ᱟᱹᱛᱩ ᱨᱮᱱ ᱡᱟᱦᱟᱸᱭ ᱠᱚᱠᱚ ᱪᱟᱹᱠᱨᱤ ᱟᱠᱟᱫ, ᱩᱱᱠᱩᱣᱟᱜ ᱧᱩᱛᱩᱢ ᱦᱚᱸᱛᱚ ᱟᱵᱚ ᱟᱹᱛᱩ ᱨᱮᱭᱟᱜ ᱵᱷᱳᱴᱟᱨ ᱞᱤᱥᱴ ᱨᱮ ᱢᱟ ᱢᱮᱱᱟᱜ ᱜᱮᱭᱟ᱾ ᱩᱠᱩᱨ, ᱵᱷᱳᱴ ᱦᱤᱞᱳᱜ ᱦᱤᱡᱩᱜ ᱢᱟᱛᱚ ᱵᱟᱹᱧ ᱧᱮᱞᱮᱫ ᱠᱚᱣᱟ᱾ ᱵᱟᱝᱟ, ᱵᱷᱳᱴ ᱫᱚ ᱡᱚᱛᱚ ᱦᱚᱲ ᱜᱮ ᱮᱢ ᱫᱚᱨᱠᱟᱨ ᱠᱟᱱᱟ᱾ ᱪᱮᱫᱟᱜ ᱥᱮ ᱟᱵᱚᱣᱟᱜ ᱚᱛ ᱦᱟᱥᱟ, ᱵᱷᱟᱥᱟ, ᱯᱟᱲᱦᱟᱣ, ᱪᱟᱹᱠᱨᱤ, ᱡᱮᱛᱮᱭᱟᱜ ᱡᱟᱦᱟᱱᱟᱜ ᱜᱮ, ᱚᱱᱟ ᱨᱮᱱᱟᱜ ᱥᱩᱵᱤᱫᱷᱟ ᱠᱚ ᱡᱟᱦᱟᱸ ᱵᱚ ᱧᱟᱢᱟ, ᱚᱱᱟ ᱫᱚ ᱟᱵᱚᱣᱟᱜ ᱵᱷᱳᱴ ᱜᱮᱭ ᱰᱤᱥᱟᱭᱤᱰᱟ, ᱪᱮᱫ ᱵᱚᱱ ᱧᱟᱢᱟ ᱟᱨ ᱪᱮᱫ ᱵᱟᱝ᱾ ᱟᱵᱚᱣᱟᱜ ᱟᱹᱭᱫᱟᱹᱨᱤ ᱧᱟᱢ ᱞᱟᱹᱜᱤᱫ ᱠᱷᱟᱱ ᱵᱷᱳᱴ ᱮᱢᱚᱜ ᱫᱚ ᱡᱚᱨᱩᱨᱤ ᱜᱮᱭᱟ᱾ ᱟᱢᱟᱜ ᱵᱷᱳᱴ, ᱟᱢᱟᱜ ᱟᱜᱟᱢ, ᱟᱢ ᱜᱮᱢ ᱢᱟᱲᱟᱝ, ᱟᱢᱟᱜ ᱫᱤᱥᱚᱢ᱾